ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱪᱚᱞᱚ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱢᱤᱫᱴᱮᱱ ᱵᱟᱯᱞᱟ ᱦᱩᱭᱩᱜ ᱠᱟᱱᱟ, ᱥᱟᱱᱛᱟᱞ ᱦᱚᱲ ᱠᱚᱣᱟᱜ ᱵᱟᱯᱞᱟ ᱦᱩᱭᱩᱜ ᱠᱟᱱᱟ, ᱟᱨ ᱚᱱᱟ ᱵᱟᱯᱞᱟ ᱨᱮ ᱢᱤᱫᱴᱮᱱ ᱠᱩᱲᱤ ᱜᱤᱫᱽᱨᱟᱹ ᱥᱮ ᱜᱚᱜᱚ ᱦᱚᱲ ᱥᱟᱨᱟ ᱫᱟᱹᱦᱲᱤ ᱟᱛᱟᱝ ᱮᱫ ᱠᱟᱱᱟ᱾ ᱟᱫᱚ ᱥᱟᱱᱛᱟᱞ ᱥᱚᱢᱟᱡᱽ ᱨᱮ ᱪᱮᱫ ᱱᱚᱣᱟ ᱟᱹᱨᱤᱪᱟᱹᱞᱤ, ᱡᱟᱦᱟᱸ ᱫᱚ ᱥᱟᱨᱟ ᱫᱟᱹᱦᱲᱤ ᱟᱛᱟᱝ, ᱱᱚᱣᱟ ᱟᱹᱨᱤᱪᱟᱹᱞᱤ ᱫᱚ ᱠᱩᱲᱤ ᱦᱚᱲ ᱠᱚ ᱟᱛᱟᱝ ᱜᱮᱭᱟ ᱥᱮ ᱵᱟᱠᱚ ᱟᱛᱟᱝᱟ, ᱱᱚᱣᱟ ᱠᱚ ᱵᱟᱠᱷᱨᱟ ᱛᱮ ᱟᱵᱚ ᱵᱚᱱ ᱜᱟᱞᱢᱟᱨᱟᱜᱼᱟ᱾ ᱯᱟᱹᱦᱤᱞ ᱨᱮ ᱚᱱᱟ ᱵᱷᱤᱰᱤᱭᱳ ᱠᱞᱤᱯ ᱵᱚᱱ ᱧᱮᱞᱟ, ᱡᱟᱦᱟᱸ ᱨᱮᱫᱚ ᱠᱩᱲᱤ ᱦᱚᱯᱚᱱ ᱥᱟᱨᱟ ᱫᱟᱹᱦᱲᱤ ᱟᱛᱟᱝ ᱮᱫ ᱠᱟᱱᱟ᱾ ᱟᱫᱚ ᱪᱚᱞᱚ ᱵᱚᱱ ᱛᱚᱵᱮ ᱵᱤᱱᱟᱹ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱜᱟᱛᱮ ᱠᱚ, ᱱᱚᱰᱮ ᱢᱤᱫᱴᱮᱱ ᱥᱟᱱᱛᱟᱞ ᱠᱚᱣᱟᱜ ᱵᱟᱯᱞᱟ ᱨᱮ, ᱢᱟᱱᱮ ᱦᱚᱲ ᱦᱚᱯᱚᱱᱟᱜ ᱵᱟᱯᱞᱟ ᱨᱮ ᱢᱤᱫᱴᱮᱱ ᱥᱟᱨᱟ ᱫᱟᱹᱦᱲᱤ ᱦᱩᱭᱩᱜ ᱠᱟᱱᱟ᱾ ᱟᱫᱚ ᱥᱟᱨᱟ ᱫᱟᱹᱦᱲᱤ ᱨᱮᱵᱚᱱ ᱧᱮᱞ ᱧᱟᱢᱮ ᱠᱟᱱᱟ ᱢᱤᱫᱴᱮᱱ ᱠᱩᱲᱤ ᱥᱟᱨᱟ ᱫᱟᱹᱦᱲᱤ ᱟᱛᱟᱝ ᱞᱟᱹᱜᱤᱫ ᱠᱚ ᱥᱟᱯᱲᱟᱣ ᱟᱠᱟᱫᱮᱭᱟ ᱥᱮ ᱩᱱᱤ ᱠᱚ ᱜᱷᱚᱬᱟᱣ ᱟᱠᱟᱫᱮᱭᱟ᱾ ᱟᱨ ᱱᱚᱜᱼᱚᱭ ᱵᱚᱱ ᱧᱮᱞᱮ ᱠᱟᱱᱟ, ᱱᱩᱭ ᱫᱚ ᱱᱩᱭ ᱥᱟᱨᱟ ᱫᱟᱹᱦᱲᱤ ᱱᱚᱰᱮᱭ ᱟᱛᱟᱝ ᱮᱫ ᱠᱟᱱᱟ ᱢᱮᱱᱛᱮ᱾ ᱱᱩᱭ ᱠᱩᱲᱤ ᱠᱚᱠᱚ ᱜᱷᱚᱬᱟᱣ ᱟᱠᱟᱫᱮᱭᱟ ᱟᱨ ᱱᱩᱭ ᱡᱟᱶᱟᱭ ᱠᱚᱲᱟ ᱚᱱᱮ ᱫᱷᱩᱛᱤ ᱨᱟᱲᱟ ᱠᱟᱛᱮ ᱩᱱᱤᱭᱮ ᱫᱟᱹᱦᱲᱤᱭᱮ ᱞᱟᱹᱜᱤᱫ᱾ ᱟᱫᱚ ᱜᱟᱛᱮ ᱠᱚ, ᱪᱮᱫ ᱟᱹᱫᱤᱵᱟᱹᱥᱤ ᱥᱮ ᱥᱟᱱᱛᱟᱞ ᱠᱚᱨᱮ ᱱᱚᱝᱠᱟ ᱜᱮ ᱟᱹᱨᱤᱪᱟᱹᱞᱤ ᱠᱟᱱᱟ? ᱱᱮᱛᱟᱨ ᱫᱚ ᱠᱩᱲᱤ ᱦᱚᱯᱚᱱ ᱦᱚᱸ ᱥᱟᱨᱟ ᱫᱟᱹᱦᱲᱤ ᱠᱚ ᱟᱛᱟᱝᱟ ᱥᱮ ᱩᱱᱠᱩᱣᱟᱜ ᱢᱟᱱᱮ ᱚᱫᱷᱤᱠᱟᱨ ᱢᱮᱱᱟᱜ ᱛᱟᱠᱚᱣᱟ ᱥᱟᱨᱟ ᱫᱟᱹᱦᱲᱤ ᱟᱛᱟᱝ ᱨᱮᱭᱟᱜ? ᱟᱵᱚ ᱵᱚᱱ ᱵᱟᱲᱟᱭ ᱜᱮᱭᱟ ᱠᱩᱲᱤ ᱦᱚᱯᱚᱱ ᱫᱚ ᱴᱩᱴᱩᱨᱤᱜ ᱟᱠᱚ, ᱢᱮᱱᱠᱷᱟᱱ ᱫᱟᱹᱦᱲᱤ ᱢᱮᱱ ᱠᱟᱛᱮ ᱱᱚᱰᱮ ᱱᱚᱣᱟ ᱟᱹᱨᱤᱪᱟᱹᱞᱤ ᱪᱮᱫ ᱞᱮᱠᱟ ᱛᱮᱠᱚ ᱯᱩᱨᱟᱹᱣ ᱦᱚᱪᱚᱭᱮᱫᱮᱭᱟ, ᱟᱵᱚ ᱱᱚᱰᱮ ᱵᱚᱱ ᱧᱮᱞ ᱫᱟᱲᱮᱭᱟᱠᱚ ᱠᱟᱱᱟ᱾ ᱟᱨ ᱱᱚᱰᱮ ᱯᱩᱨᱟᱹ ᱵᱷᱤᱲ ᱵᱷᱟᱲᱟᱠᱟ ᱦᱚᱸ ᱵᱚᱱ ᱧᱮᱞᱮᱫ ᱠᱟᱱᱟ᱾ ᱜᱟᱛᱮ ᱠᱚ, ᱱᱚᱣᱟ ᱡᱟᱦᱟᱸ ᱵᱚᱱ ᱧᱮᱞ ᱠᱮᱫ ᱱᱤᱛᱚᱜ ᱵᱷᱤᱰᱤᱭᱳ ᱠᱞᱤᱯ, ᱱᱚᱣᱟ ᱫᱚ ᱥᱟᱹᱨᱤᱜᱮ ᱢᱤᱫᱴᱮᱱ ᱟᱛᱳ ᱨᱮ ᱦᱩᱭᱩᱜ ᱠᱟᱱᱟ᱾ ᱟᱨ ᱚᱠᱟ ᱟᱛᱳ ᱨᱮ ᱦᱩᱭᱩᱜ ᱠᱟᱱᱟ, ᱱᱚᱣᱟ ᱫᱚ ᱯᱩᱥᱴᱤ ᱦᱟᱸᱜ ᱵᱟᱹᱱᱩᱜ ᱟᱱᱟᱝ᱾ ᱱᱚᱣᱟ ᱫᱚ ᱯᱷᱮᱥᱵᱩᱠ ᱨᱮ ᱱᱚᱣᱟ ᱵᱷᱤᱰᱤᱭᱳ ᱯᱩᱨᱟᱹ ᱵᱷᱟᱭᱨᱟᱞᱚᱜ ᱠᱟᱱᱟ, ᱦᱚᱭ ᱵᱷᱟᱨᱰᱳ ᱞᱮᱠᱟ ᱚᱴᱟᱝ ᱵᱟᱲᱟᱭ ᱠᱟᱱᱟ᱾ ᱟᱨ ᱱᱚᱣᱟ ᱵᱚᱱ ᱧᱮᱞ ᱮᱫᱟ, ᱱᱚᱰᱮ ᱢᱤᱫᱴᱮᱱ ᱵᱟᱯᱞᱟ ᱦᱩᱭᱩᱜ ᱠᱟᱱᱟ᱾ ᱟᱨ ᱵᱟᱯᱞᱟ ᱠᱷᱚᱱ ᱞᱟᱦᱟᱨᱮ ᱡᱟᱦᱟᱸ ᱨᱤᱛᱤ ᱨᱮᱣᱟᱡᱽ ᱢᱮᱱᱟᱜ ᱥᱟᱱᱛᱟᱞ ᱥᱚᱢᱟᱡᱽ ᱨᱮ, ᱡᱮ ᱥᱟᱨᱟ ᱫᱟᱹᱦᱲᱤ ᱟᱛᱟᱝ, ᱚᱱᱟ ᱥᱟᱨᱟ ᱫᱟᱹᱦᱲᱤ ᱜᱮ ᱱᱚᱰᱮ ᱟᱛᱟᱝ ᱞᱟᱹᱜᱤᱫ ᱠᱚ ᱥᱟᱯᱲᱟᱣ ᱟᱹᱜᱩ ᱟᱠᱟᱫ ᱠᱤᱱᱟ᱾ ᱟᱵᱚ ᱵᱚᱱ ᱧᱮᱞ ᱠᱮᱫ ᱠᱤᱱᱟ, ᱡᱟᱶᱟᱭ ᱠᱚᱲᱟ ᱠᱚ ᱜᱷᱚᱬᱟ ᱠᱮᱫᱮᱭᱟ ᱟᱨ ᱦᱟᱱᱛᱮ ᱠᱷᱚᱱ ᱢᱤᱫᱴᱮᱱ ᱠᱩᱲᱤ ᱦᱚᱯᱚᱱ ᱠᱚ ᱜᱷᱚᱬᱟ ᱟᱹᱜᱩ ᱠᱮᱫᱮᱭᱟ᱾ ᱟᱫᱚ ᱜᱟᱛᱮ ᱠᱚ, ᱛᱮᱦᱮᱧ ᱦᱟᱹᱨᱤᱡ ᱛᱮ ᱤᱧ ᱫᱚ ᱦᱟᱞᱟᱸᱠᱤ ᱵᱟᱹᱧ ᱧᱮᱞ ᱟᱠᱟᱫᱟ ᱨᱤᱭᱮᱞ ᱨᱮᱫᱚ, ᱱᱚᱜᱼᱚᱭ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮᱜᱮ ᱛᱮᱦᱮᱧ ᱤᱧ ᱧᱮᱞ ᱮᱫᱟ ᱡᱮ ᱵᱟᱝᱢᱟ ᱢᱤᱫᱴᱮᱱ ᱠᱩᱲᱤ ᱦᱚᱯᱚᱱ ᱥᱟᱨᱟ ᱫᱟᱹᱦᱲᱤᱭᱮ ᱟᱛᱟᱝ ᱮᱫᱟ᱾ ᱟᱨᱮ ᱟᱛᱟᱝ ᱠᱮᱫᱟ, ᱢᱮᱫ ᱛᱮᱵᱚᱱ ᱧᱮᱞ ᱠᱮᱫᱮᱭᱟ᱾ ᱟᱫᱚ ᱱᱚᱣᱟ ᱛᱤᱱᱟᱹᱜ ᱥᱟᱪᱪᱟᱭ ᱠᱟᱱᱟ, ᱱᱚᱣᱟ ᱫᱚ ᱠᱷᱟᱹᱴᱤ ᱛᱮ ᱵᱟᱵᱚᱱ ᱞᱟᱹᱭ ᱫᱟᱲᱮᱭᱟᱜ ᱠᱟᱱᱟ᱾ ᱟᱨ ᱱᱚᱰᱮ ᱫᱚᱵᱚᱱ ᱧᱮᱞᱮᱫ ᱠᱟᱱᱟ, ᱨᱤᱭᱮᱞ ᱞᱮᱠᱟᱜᱮ ᱧᱮᱞᱚᱜ ᱠᱟᱱᱟ, ᱪᱮᱫᱟᱜ ᱥᱮ ᱱᱚᱰᱮ ᱰᱷᱚᱞ ᱰᱷᱟᱠ ᱱᱟᱹᱴᱩᱣᱟᱹ ᱫᱚᱱ ᱯᱩᱨᱟᱹ ᱦᱩᱭᱩᱜ ᱠᱟᱱᱟ᱾ ᱟᱨ ᱱᱚᱝᱠᱟ ᱞᱮᱠᱟᱛᱮ ᱱᱚᱣᱟ ᱵᱷᱤᱰᱤᱭᱳ ᱫᱚ ᱯᱩᱨᱟᱹ ᱵᱷᱟᱭᱨᱟᱞ ᱪᱟᱵᱟ ᱟᱠᱟᱱᱟ᱾ ᱫᱟᱨᱟᱢ ᱫᱟᱜ ᱥᱮ ᱵᱟᱯᱞᱟ ᱧᱮᱞ ᱞᱟᱹᱜᱤᱫ ᱛᱮ ᱦᱚᱲ ᱦᱚᱸᱵᱚᱱ ᱧᱮᱞᱮᱫ ᱠᱚᱣᱟ, ᱜᱟᱲᱮ ᱢᱚᱲᱮ ᱠᱚ ᱡᱟᱨᱣᱟ ᱟᱠᱟᱱᱟ᱾ ᱢᱮᱱᱠᱷᱟᱱ ᱱᱚᱰᱮ ᱛᱤᱦᱤᱧ ᱢᱤᱫᱴᱮᱱ ᱠᱩᱲᱤ ᱦᱚᱯᱚᱱ ᱥᱟᱨᱟ ᱫᱟᱹᱦᱲᱤᱭᱮ ᱟᱛᱟᱝ ᱮᱫ ᱠᱟᱱᱟ᱾ ᱟᱫᱚ ᱟᱵᱚ ᱵᱚᱱ ᱵᱟᱲᱟᱭ ᱜᱮᱭᱟ, ᱥᱟᱨᱟ ᱫᱟᱹᱦᱲᱤ ᱫᱚ ᱥᱟᱱᱛᱟᱞ ᱥᱚᱢᱟᱡᱽ ᱨᱮ ᱵᱟᱯᱞᱟ ᱨᱮ ᱟᱹᱰᱤ ᱡᱟᱹᱨᱩᱨᱤ ᱜᱮᱭᱟ᱾ ᱢᱮᱱᱠᱷᱟᱱ ᱠᱩᱲᱤ ᱦᱚᱲ ᱠᱚ ᱟᱛᱟᱝᱟ, ᱱᱚᱝᱠᱟ ᱫᱚ ᱵᱟᱵᱚᱱ ᱵᱟᱲᱟᱭ ᱠᱟᱱ ᱛᱟᱦᱮᱱᱟ᱾ ᱠᱟᱛᱷᱟ ᱫᱚ ᱦᱩᱭᱩᱜ ᱠᱟᱱᱟ, ᱫᱟᱹᱦᱲᱤ ᱡᱟᱦᱟᱸ ᱠᱚ ᱫᱟᱹᱦᱲᱤᱜ ᱠᱟᱱ ᱜᱟᱛᱮ ᱠᱚ, ᱚᱱᱟ ᱫᱚ ᱵᱟᱵᱟ ᱦᱚᱲ ᱜᱮᱠᱚ ᱫᱟᱹᱦᱲᱤᱜᱼᱟ ᱟᱨ ᱵᱟᱵᱟ ᱦᱚᱲ ᱜᱮ ᱚᱱᱟ ᱫᱟᱹᱦᱲᱤ ᱫᱚᱠᱚ ᱢᱮᱛᱟᱣ ᱛᱟᱠᱚᱣᱟ᱾ ᱡᱩᱫᱤ ᱜᱚᱜᱚ ᱦᱚᱲ ᱦᱚᱸ ᱠᱤᱪᱨᱤᱡ ᱵᱚᱦᱚᱜ ᱨᱮᱭ ᱞᱟᱫᱮ ᱟᱠᱟᱫ ᱠᱷᱟᱡ, ᱩᱱᱤ ᱫᱚ ᱴᱩᱴᱩᱨᱤ ᱠᱚ ᱢᱮᱛᱟᱣ ᱟᱛᱟᱭᱟ᱾ ᱢᱮᱱᱠᱷᱟᱱ ᱛᱮᱦᱮᱧ ᱱᱚᱰᱮ ᱫᱟᱹᱦᱲᱤ ᱢᱟᱱᱚᱛ ᱠᱚ ᱮᱢᱟᱣᱟᱫᱮᱭᱟ ᱢᱤᱫᱴᱮᱱ ᱞᱮᱰᱤᱥ ᱥᱮ ᱢᱤᱫᱴᱮᱱ ᱜᱚᱜᱚ ᱦᱚᱲ᱾ ᱱᱚᱣᱟ ᱫᱚ ᱥᱟᱱᱛᱟᱞ ᱥᱚᱢᱟᱡᱽ ᱞᱮᱠᱟ ᱛᱮᱫᱚ ᱵᱟᱝ ᱦᱩᱭᱩᱜ ᱠᱟᱱᱟ᱾ ᱦᱩᱭ ᱫᱟᱲᱮᱭᱟᱜᱼᱟ ᱢᱚᱰᱟᱨᱱ ᱡᱩᱜᱽ ᱨᱮᱱ ᱠᱚᱲᱟ ᱠᱩᱲᱤ ᱠᱚ ᱟᱭᱢᱟ ᱠᱤᱥᱤᱢ ᱠᱚ ᱨᱚᱲ ᱫᱟᱲᱮᱭᱟᱜᱼᱟ, ᱩᱱᱠᱩ ᱠᱚ ᱢᱮᱱ ᱫᱟᱲᱮᱭᱟᱜᱼᱟ, "ᱵᱟᱝᱟ, ᱱᱤᱛᱚᱜ ᱫᱚ ᱢᱚᱰᱟᱨᱱ ᱡᱩᱜᱽ ᱠᱟᱱᱟ, ᱱᱤᱛᱚᱜ ᱫᱚ ᱟᱫᱷᱩᱱᱤᱠ ᱡᱩᱜᱽ ᱠᱟᱱᱟ, ᱚᱱᱟᱛᱮ ᱱᱚᱝᱠᱟ ᱦᱩᱭᱩᱜ ᱫᱚᱨᱠᱟᱨ, ᱟᱭᱳ ᱦᱚᱲᱟᱜ ᱦᱚᱸ ᱱᱩᱱᱟᱹᱜ ᱦᱩᱱᱟᱹᱜ ᱚᱫᱷᱤᱠᱟᱨ ᱢᱮᱱᱟᱜ ᱛᱟᱠᱚᱣᱟ" ᱢᱮᱱᱛᱮ᱾ ᱟᱨ ᱡᱟᱦᱟᱸᱭ ᱨᱮᱱ ᱡᱩᱫᱤ ᱵᱟᱵᱟ ᱦᱚᱲ ᱵᱟᱠᱚ ᱛᱟᱦᱮᱱᱟ, ᱩᱱᱠᱩ ᱚᱲᱟᱜ ᱨᱮᱱ ᱫᱚ ᱠᱩᱲᱤ ᱦᱚᱲ ᱦᱚᱸ ᱥᱟᱨᱟ ᱫᱟᱹᱦᱲᱤ ᱠᱚ ᱟᱛᱟᱝ ᱫᱟᱲᱮᱭᱟᱜᱼᱟ ᱢᱮᱱᱛᱮ ᱱᱚᱝᱠᱟ ᱠᱟᱹᱱᱩᱱ ᱠᱚ ᱵᱮᱱᱟᱣ ᱟᱠᱟᱫᱟ ᱟᱵᱚ ᱥᱟᱱᱛᱟᱞ ᱥᱚᱢᱟᱡᱽ ᱨᱮ᱾ ᱟᱫᱚ ᱜᱟᱛᱮ ᱠᱚ, ᱱᱚᱰᱮ ᱟᱵᱚ ᱵᱚᱱ ᱧᱮᱞ ᱠᱮᱫᱮᱭᱟ ᱥᱟᱹᱨᱤ ᱥᱟᱹᱨᱤ ᱜᱮ ᱱᱩᱭ ᱠᱩᱲᱤ ᱜᱤᱫᱽᱨᱟᱹ ᱥᱮ ᱱᱩᱭ ᱩᱱᱤ ᱡᱟᱦᱟᱸᱭ ᱠᱚ ᱵᱟᱯᱞᱟᱭᱮᱫᱮ ᱠᱟᱱ ᱩᱱᱤ ᱨᱮᱱ ᱵᱚᱠᱚᱛ ᱠᱩᱲᱤ ᱱᱚᱰᱮ ᱥᱟᱨᱟ ᱫᱟᱹᱦᱲᱤ ᱟᱛᱟᱝ ᱮ ᱦᱮᱡ ᱮᱱᱟ᱾ ᱟᱨ ᱚᱱᱟ ᱨᱤᱛᱤ ᱨᱮᱣᱟᱡᱽ ᱛᱮᱜᱮ ᱥᱟᱨᱟ ᱫᱟᱹᱦᱲᱤ ᱠᱚ ᱮᱢᱟᱣᱟᱫᱮᱭᱟ ᱥᱮ ᱩᱱᱤ ᱠᱚ ᱫᱟᱹᱦᱲᱤ ᱠᱮᱫᱮᱭᱟ᱾ ᱟᱫᱚ ᱜᱟᱛᱮ ᱠᱚ, ᱱᱚᱣᱟ ᱫᱚ ᱵᱤᱞᱠᱩᱞ ᱥᱟᱹᱦᱤ ᱫᱚ ᱵᱟᱝ ᱦᱩᱭᱩᱜ ᱠᱟᱱᱟ᱾ ᱟᱨ ᱥᱟᱹᱦᱤ ᱦᱩᱭᱩᱜ ᱠᱟᱱ ᱨᱮᱦᱚᱸ ᱛᱚᱵᱮ ᱟᱯᱮ ᱯᱮ ᱯᱨᱩᱯᱷ ᱫᱟᱲᱮᱭᱟᱜᱼᱟ᱾ ᱟᱨ ᱪᱮᱫ ᱞᱮᱠᱟᱛᱮ ᱥᱟᱹᱦᱤ ᱦᱩᱭᱩᱜᱼᱟ, ᱪᱮᱫ ᱞᱮᱠᱟᱛᱮ ᱵᱟᱝ ᱦᱩᱭᱩᱜᱼᱟ ᱥᱟᱹᱦᱤ, ᱛᱚᱵᱮ ᱟᱯᱮ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱮᱱᱛᱮᱫ ᱱᱚᱣᱟ ᱵᱷᱤᱰᱤᱭᱳ ᱠᱞᱤᱯ ᱡᱟᱦᱟᱸ ᱵᱚᱱ ᱧᱮᱞᱮᱫ ᱠᱟᱱ ᱜᱟᱛᱮ ᱠᱚ, ᱱᱚᱣᱟ ᱫᱚ ᱟᱹᱰᱤ ᱢᱟᱱᱮ ᱦᱩᱫᱤᱥ ᱠᱷᱚᱱ ᱯᱟᱨᱮ ᱜᱮᱭᱟ᱾ ᱪᱮᱫᱟᱜ ᱥᱮ ᱱᱚᱝᱠᱟ ᱫᱚ ᱚᱠᱟ ᱨᱮᱦᱚᱸ ᱵᱟᱝ ᱦᱩᱭ ᱵᱟᱲᱟ ᱟᱠᱟᱱ ᱛᱟᱦᱮᱱᱟ᱾ ᱟᱫᱚ ᱱᱮᱛᱟᱨ ᱨᱮᱱ ᱜᱤᱫᱟᱹᱨ ᱠᱚ ᱪᱮᱫ ᱠᱚ ᱦᱩᱫᱤᱥ ᱟᱠᱟᱫᱟ, ᱚᱠᱟ ᱞᱮᱠᱟ ᱱᱚᱣᱟ ᱥᱟᱱᱛᱟᱞ ᱥᱚᱢᱟᱡᱽ ᱚᱠᱟ ᱥᱮᱫ ᱠᱚ ᱦᱟᱨᱟ ᱵᱩᱨᱩᱭ ᱞᱟᱹᱜᱤᱫ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ᱾ ᱟᱫᱚ ᱛᱤᱦᱤᱧ ᱱᱚᱰᱮ ᱵᱚᱱ ᱧᱮᱞ ᱠᱮᱫᱟ, ᱥᱟᱨᱟ ᱫᱟᱹᱦᱲᱤ ᱢᱤᱫᱴᱮᱱ ᱠᱩᱲᱤ ᱜᱤᱫᱽᱨᱟᱹᱭ ᱟᱛᱟᱝ ᱠᱮᱫᱟ᱾ ᱦᱟᱯᱮᱱ ᱫᱤᱱ ᱨᱮ ᱚᱱᱠᱟᱜᱮ ᱟᱭᱢᱟ ᱠᱤᱪᱷᱩ ᱡᱟᱦᱟᱸ ᱴᱷᱮᱡ ᱠᱩᱲᱤ ᱜᱤᱫᱽᱨᱟᱹ ᱵᱟᱠᱚ ᱥᱩᱨ ᱫᱟᱲᱮᱭᱟᱜᱼᱟ, ᱚᱸᱰᱮ ᱦᱚᱸ ᱥᱩᱨ ᱠᱟᱛᱮ ᱠᱚ ᱩᱱᱠᱩ ᱠᱚ ᱠᱟᱹᱢᱤ ᱫᱟᱲᱮᱭᱟᱜᱼᱟ᱾ ᱟᱫᱚ ᱱᱚᱜᱼᱚᱭ ᱱᱚᱣᱟ ᱠᱚᱜᱮ ᱟᱹᱰᱤ ᱫᱩᱠ ᱨᱮᱭᱟᱜ ᱠᱟᱛᱷᱟ ᱠᱟᱱᱟ ᱡᱮ ᱢᱮᱱᱛᱮ ᱱᱚᱝᱠᱟ ᱪᱤᱠᱟᱹᱛᱮ ᱦᱩᱭᱩᱜ ᱠᱟᱱᱟ᱾ ᱟᱵᱚᱣᱟᱜ ᱥᱟᱱᱛᱟᱞ ᱥᱚᱢᱟᱡᱽ, ᱨᱤᱞᱟᱹᱢᱟᱞᱟ ᱥᱟᱱᱛᱟᱞ ᱥᱚᱢᱟᱡᱽ ᱚᱠᱟ ᱞᱮᱠᱟ ᱵᱚᱠᱚᱞ ᱵᱚᱰᱮᱜ ᱠᱟᱱᱟ, ᱱᱚᱣᱟ ᱫᱚ ᱵᱟᱵᱚᱱ ᱵᱩᱡᱽ ᱫᱟᱲᱮᱭᱟᱜ ᱠᱟᱱᱟ᱾ ᱠᱷᱟᱹᱞᱤ ᱟᱹᱛᱷᱟᱹᱣᱲᱤᱭᱟᱹᱜ ᱵᱚᱱ ᱵᱟᱠᱟᱜᱼᱟ ᱦᱟᱱᱟ ᱱᱟᱣᱟ, ᱢᱮᱱᱠᱷᱟᱱ ᱟᱵᱚᱣᱟᱜ ᱡᱟᱦᱟᱸ ᱢᱮᱱ ᱯᱷᱮᱠᱴ ᱠᱟᱱᱟ, ᱢᱮᱱ ᱠᱟᱹᱢᱤ ᱠᱟᱱᱟ, ᱚᱱᱟᱜᱮ ᱵᱟᱵᱚᱱ ᱠᱟᱹᱢᱤᱭᱮᱫ ᱠᱟᱱᱟ᱾ ᱟᱫᱚ ᱛᱮᱦᱮᱧ ᱟᱵᱚᱨᱮᱱ ᱥᱚᱢᱟᱡᱽ ᱫᱚᱨᱚᱫᱤᱭᱟᱹ ᱠᱚ ᱥᱮ ᱥᱚᱢᱟᱡᱽ ᱨᱮᱱ ᱟᱭᱢᱟ ᱵᱷᱟᱜᱮ ᱵᱷᱟᱜᱮ ᱜᱟᱞᱢᱟᱨᱟᱜ ᱠᱚ ᱢᱮᱱᱟᱜ ᱠᱚ ᱛᱟᱵᱚᱱᱟ᱾ ᱟᱫᱚ ᱪᱮᱫᱟᱜ ᱱᱚᱰᱮ ᱫᱚ ᱱᱚᱝᱠᱟ ᱯᱨᱳᱜᱨᱟᱢ ᱛᱚᱵᱮ ᱦᱩᱭᱩᱜ ᱠᱟᱱᱟ? ᱪᱮᱫᱟᱜ ᱱᱚᱝᱠᱟ ᱟᱵᱚᱣᱟᱜ ᱥᱚᱢᱟᱡᱽ ᱥᱮ ᱟᱵᱚᱣᱟᱜ ᱟᱹᱨᱤᱪᱟᱹᱞᱤ ᱵᱤᱨᱳᱫᱷ ᱫᱚ ᱦᱩᱭᱩᱜ ᱠᱟᱱᱟ? ᱱᱚᱣᱟ ᱠᱚᱜᱮ ᱛᱤᱱᱟᱹᱜ ᱥᱟᱱᱛᱟᱞᱤ ᱢᱤᱰᱤᱭᱟ ᱣᱟᱞᱟ ᱢᱮᱱᱟᱜ ᱵᱚᱱ, ᱤᱭᱩᱴᱩᱵᱽ ᱨᱮ ᱥᱮ ᱥᱟᱱᱛᱟᱞᱤ ᱟᱹᱨᱤᱪᱟᱹᱞᱤ ᱵᱟᱠᱷᱨᱟ ᱡᱟᱦᱟᱸᱭ ᱠᱚ ᱞᱟᱹᱭᱮᱫ ᱛᱟᱵᱚᱱ, ᱩᱱᱠᱩ ᱛᱟᱠ ᱱᱚᱣᱟ ᱵᱷᱤᱰᱤᱭᱳ ᱯᱳᱸᱣᱪᱷᱟᱜ ᱡᱟᱹᱨᱩᱲ ᱠᱟᱱᱟ ᱟᱨ ᱯᱮ ᱯᱳᱸᱣᱪᱷᱟᱣ ᱛᱟᱵᱚᱱᱟ᱾ ᱟᱨ ᱪᱮᱫ ᱞᱮᱠᱟᱛᱮ ᱥᱚᱝᱥᱳᱫᱷᱚᱱ ᱦᱩᱭᱩᱜᱼᱟ, ᱚᱱᱟᱜᱮ ᱵᱷᱟᱜᱮᱭᱟᱜ ᱫᱚ ᱦᱩᱭᱩᱜ ᱛᱟᱵᱚᱱᱟ᱾ ᱟᱨ ᱵᱟᱝᱠᱷᱟᱱ ᱛᱟᱯᱟᱢ ᱜᱚᱡ ᱠᱟᱛᱮ ᱥᱮ ᱡᱷᱟᱜᱽᱲᱟ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱟᱫᱚ ᱜᱟᱛᱮ ᱠᱚ, ᱛᱮᱦᱮᱧ ᱫᱚ ᱱᱚᱣᱟ ᱡᱟᱦᱟᱸ ᱵᱷᱤᱰᱤᱭᱳ ᱵᱚᱱ ᱧᱮᱞ ᱠᱮᱫ ᱥᱮ ᱵᱚᱱ ᱵᱟᱲᱟᱭ ᱠᱮᱫ, ᱱᱚᱣᱟ ᱵᱷᱤᱰᱤᱭᱳ ᱨᱮ ᱱᱚᱜᱼᱚᱭ ᱱᱚᱝᱠᱟ ᱜᱷᱚᱴᱚᱱᱟ ᱜᱷᱚᱴᱟᱣ ᱠᱟᱱᱟ᱾ ᱟᱨ ᱱᱚᱣᱟ ᱫᱚ ᱯᱷᱮᱥᱵᱩᱠ ᱨᱮ, ᱤᱱᱥᱴᱟᱜᱨᱟᱢ ᱨᱮ, ᱤᱭᱩᱴᱩᱵᱽ ᱨᱮ ᱯᱩᱨᱟᱹ ᱜᱩᱨᱞᱟᱹᱣ ᱵᱟᱲᱟᱭ ᱠᱟᱱᱟ, ᱵᱷᱟᱭᱨᱟᱞ ᱟᱠᱟᱱᱟ᱾ ᱟᱨ ᱱᱚᱝᱠᱟ ᱵᱷᱟᱭᱨᱟᱞ ᱛᱮᱜᱮ ᱢᱤᱫ ᱫᱤᱱ ᱱᱟᱦᱟᱜ ᱤᱭᱩᱴᱩᱵᱟᱨ ᱱᱩᱭ ᱠᱩᱲᱤ ᱜᱤᱫᱽᱨᱟᱹ ᱦᱚᱸᱭ ᱵᱮᱱᱟᱣ ᱫᱟᱲᱮᱭᱟᱜᱼᱟ᱾ ᱟᱫᱚ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾